ᱱᱤᱛᱚᱜ ᱡᱟᱦᱟᱸ ᱞᱮᱠᱟ ᱢᱟᱹᱱᱢᱤ ᱠᱚ ᱢᱮᱱᱟᱜ ᱵᱚᱱ ᱱᱚᱣᱟ ᱢᱚᱧᱪᱚᱯᱩᱨᱤ ᱨᱮ, ᱚᱱᱠᱟ ᱜᱮ ᱛᱤᱱᱟᱹᱜ ᱡᱩᱜᱽ ᱞᱟᱦᱟ ᱨᱮ ᱪᱚᱝ ᱟᱨ ᱱᱚᱝᱠᱟᱱ ᱢᱤᱫ ᱫᱷᱟᱹᱨᱛᱤ ᱯᱩᱨᱤ ᱛᱟᱦᱮᱸ ᱠᱟᱱᱟ᱾ ᱮᱱᱠᱷᱟᱱ ᱚᱱᱟ ᱫᱷᱟᱹᱨᱛᱤ ᱯᱩᱨᱤ ᱦᱚᱸ ᱩᱱ ᱡᱚᱠᱷᱚᱱ ᱦᱚᱸ ᱚᱱᱠᱟ ᱜᱮ ᱢᱟᱹᱱᱢᱤ ᱠᱚ ᱛᱟᱦᱮᱸ ᱠᱟᱱᱟ᱾ ᱩᱱ ᱡᱚᱠᱷᱚᱱ ᱨᱮᱱ ᱩᱱᱠᱩ ᱢᱟᱹᱱᱢᱤ ᱫᱚ ᱱᱟᱦᱟᱜ ᱚᱠᱟ ᱞᱮᱠᱟ ᱠᱚ ᱡᱚᱱᱚᱢ ᱞᱮᱱᱟ, ᱚᱱᱟ ᱫᱚ ᱵᱟᱵᱚᱱ ᱞᱟᱹᱭ ᱫᱟᱲᱮ ᱠᱚᱣᱟ᱾ ᱛᱚᱵᱮ ᱩᱱ ᱦᱚᱸ ᱚᱱᱠᱟᱱ ᱢᱟᱹᱱᱢᱤ ᱠᱚ ᱛᱟᱦᱮᱸ ᱠᱟᱱ ᱜᱮᱭᱟ᱾ ᱩᱱᱠᱩ ᱢᱟᱹᱱᱢᱤ ᱫᱚ ᱩᱱ ᱡᱚᱠᱷᱚᱡ ᱫᱚ ᱚᱱᱠᱟᱱ ᱢᱟᱹᱱᱢᱤ ᱠᱟᱱᱟ ᱠᱚ, ᱡᱟᱦᱟᱸ ᱠᱤ ᱩᱱᱠᱩ ᱫᱚ ᱚᱱᱟ ᱫᱷᱟᱹᱨᱛᱤ ᱯᱩᱨᱤ ᱨᱮᱫᱚ ᱢᱟᱱᱮ ᱵᱚᱸᱜᱟ ᱥᱚᱢᱟᱱ ᱜᱮ ᱢᱮᱱ ᱜᱟᱱᱚᱜᱼᱟ᱾ ᱵᱚᱸᱜᱟ ᱞᱮᱠᱟᱜᱮ ᱩᱱᱠᱩᱣᱟᱜ ᱜᱩᱱ ᱫᱟᱲᱮ ᱛᱟᱦᱮᱸ ᱠᱟᱱ ᱛᱟᱠᱚᱣᱟ᱾ ᱟᱫᱚ ᱚᱱᱮ ᱵᱚᱸᱜᱟ ᱥᱚᱢᱟᱱ ᱚᱱᱟ ᱜᱩᱱ ᱫᱟᱲᱮ ᱛᱟᱦᱮᱸ ᱠᱟᱱᱛᱮ ᱩᱱ ᱡᱚᱠᱷᱚᱱ ᱩᱱᱠᱩ ᱢᱟᱹᱱᱢᱤ ᱠᱚᱫᱚ ᱫᱮᱵᱽᱜᱩᱱ ᱜᱮ ᱟᱫᱚ ᱵᱚᱱ ᱢᱮᱛᱟ ᱠᱚ ᱠᱟᱱ ᱛᱟᱦᱮᱸᱱᱟ ᱚᱱᱟ ᱡᱩᱜᱽ ᱨᱮ᱾ ᱟᱪᱪᱷᱟ, ᱩᱱᱠᱩ ᱫᱮᱵᱽᱜᱩᱱ ᱠᱚ ᱡᱟᱦᱟᱸ ᱡᱟᱭᱜᱟ ᱨᱮᱠᱚ ᱡᱚᱱᱚᱢ ᱞᱮᱱ ᱫᱚ, ᱚᱱᱠᱟᱱ ᱵᱤᱨ ᱵᱩᱨᱩ ᱜᱮ ᱫᱤᱥᱚᱢ ᱢᱟ ᱯᱮᱨᱮᱡ ᱞᱮᱱᱟ ᱩᱱ ᱡᱚᱠᱷᱚᱱ ᱚᱱᱟ ᱫᱷᱟᱹᱨᱛᱤ ᱨᱮᱦᱚᱸ᱾ ᱟᱫᱚ ᱚᱱᱮ ᱡᱮ ᱚᱱᱟ ᱫᱷᱟᱹᱨᱛᱤ ᱯᱩᱨᱤ ᱨᱮ ᱚᱱᱟ ᱵᱤᱨ ᱵᱩᱨᱩ ᱯᱮᱨᱮᱡ ᱞᱮᱱ ᱫᱚ, ᱚᱱᱠᱟᱱ ᱵᱤᱨ ᱵᱩᱨᱩ ᱠᱟᱱ ᱛᱟᱦᱮᱸ ᱚᱸᱰᱮ ᱫᱚ ᱢᱤᱫᱴᱟᱝ, ᱟᱠᱚ ᱡᱟᱦᱟᱸ ᱠᱚ ᱡᱚᱱᱚᱢ ᱞᱮᱱ ᱚᱱᱟ ᱡᱟᱭᱜᱟ ᱫᱚ ᱢᱟᱱᱮ ᱟᱨᱟᱜ ᱜᱮ ᱛᱟᱦᱮᱸ ᱠᱟᱱᱟ, ᱢᱟᱱᱮ ᱫᱟᱨᱮ ᱫᱷᱤᱨᱤ ᱚᱛ ᱦᱟᱥᱟ ᱡᱚᱛᱚ ᱟᱨᱟᱜ ᱜᱮᱭᱟ᱾ ᱟᱨ ᱵᱩᱨᱩ ᱵᱤᱨ ᱩᱥᱩᱞ ᱩᱥᱩᱞᱟᱜ ᱛᱟᱦᱮᱸ ᱠᱟᱱᱟ᱾ ᱮᱱᱠᱷᱟᱱ ᱚᱱᱟ ᱵᱩᱨᱩ ᱵᱤᱨ ᱫᱚ ᱚᱱᱟ ᱫᱚ ᱥᱤᱸᱫᱩᱨ ᱵᱩᱨᱩ ᱢᱮᱱᱛᱮ ᱫᱚᱠᱚ ᱢᱮᱛᱟᱜ ᱠᱟᱱᱟ᱾ ᱫᱚ ᱚᱱᱟ ᱥᱤᱸᱫᱩᱨ ᱵᱩᱨᱩ ᱨᱮᱜᱮ ᱩᱱᱠᱩ ᱫᱚᱠᱚ ᱡᱚᱱᱚᱢ ᱞᱮᱱ ᱛᱟᱦᱮᱸ ᱠᱟᱱᱟ᱾ ᱟᱫᱚ ᱚᱱᱟ ᱥᱤᱸᱫᱩᱨ ᱵᱩᱨᱩ ᱨᱮ ᱩᱱᱠᱩ ᱠᱚ ᱡᱚᱱᱚᱢ ᱞᱮᱱᱛᱮ ᱩᱱ ᱡᱚᱠᱷᱚᱱ ᱚᱱᱟ ᱵᱩᱨᱩ ᱨᱮ ᱡᱟᱦᱟᱸ ᱠᱚ ᱫᱟᱨᱮ ᱱᱟᱹᱲᱤ ᱠᱚᱢᱟ ᱥᱟᱱᱟᱢᱟᱜ ᱚᱱᱠᱟᱱ ᱥᱤᱸᱫᱩᱨ ᱞᱮᱠᱟ ᱟᱨᱟᱜ ᱜᱮᱭᱟ ᱛᱚ, ᱟᱫᱚ ᱩᱱᱠᱩ ᱫᱚ ᱚᱱᱟᱜᱮ ᱡᱚᱢ ᱠᱟᱛᱮ ᱩᱱᱠᱩ ᱫᱚᱠᱚ ᱛᱟᱦᱮᱱ ᱠᱟᱱ ᱛᱟᱦᱮᱸ ᱠᱟᱱᱟ ᱩᱱᱠᱩ ᱫᱚ ᱚᱱᱟ ᱥᱤᱸᱫᱩᱨ ᱵᱩᱨᱩ ᱨᱮ᱾ ᱟᱫᱚ ᱚᱱᱟ ᱥᱤᱸᱫᱩᱨ ᱵᱩᱨᱩ ᱨᱮᱦᱚᱸ ᱚᱱᱠᱟᱱ ᱫᱟᱨᱮ ᱛᱟᱦᱮᱸ ᱠᱟᱱᱟ, ᱢᱟᱱᱮ ᱫᱟᱨᱮ ᱠᱚᱫᱚ ᱡᱩᱫᱟᱹ ᱡᱩᱫᱟᱹ ᱜᱮᱭᱟ᱾ ᱢᱤᱫᱴᱤᱡ ᱵᱩᱨᱩ ᱨᱮ ᱮᱠᱷᱮᱱ ᱛᱤᱨᱤᱞ ᱫᱟᱨᱮ ᱠᱷᱟᱱ ᱢᱤᱫᱴᱮᱱ ᱮᱠᱷᱮᱱ ᱥᱟᱨᱡᱚᱢ ᱫᱟᱨᱮ, ᱢᱤᱫᱴᱮᱱ ᱮᱠᱷᱮᱱ ᱛᱟᱨᱚᱵ ᱫᱟᱨᱮ, ᱢᱤᱫᱴᱟᱝ ᱵᱩᱨᱩ ᱫᱚ ᱮᱠᱷᱮᱱ ᱛᱤᱨᱤᱞ ᱫᱟᱨᱮ, ᱚᱠᱟ ᱫᱚ ᱮᱠᱷᱮᱱ ᱢᱮᱨᱞᱮᱡ ᱫᱟᱨᱮ, ᱚᱠᱟ ᱫᱚ ᱮᱠᱷᱮᱱ ᱢᱮᱨᱟᱞ ᱫᱟᱨᱮ᱾ ᱚᱱᱠᱟ ᱚᱱᱟ ᱵᱩᱨᱩ ᱨᱮᱦᱚᱸ ᱫᱟᱨᱮ ᱠᱚᱫᱚ ᱛᱷᱚᱠ ᱛᱷᱚᱠ ᱜᱮ ᱛᱟᱦᱮᱸ ᱠᱟᱱᱟ ᱢᱟᱱᱮ᱾ ᱟᱫᱚ ᱚᱱᱟ ᱵᱩᱨᱩ ᱨᱮ ᱡᱚᱠᱷᱚᱱ ᱩᱱᱠᱩ ᱠᱚ ᱡᱚᱱᱚᱢ ᱦᱟᱨᱟ ᱟᱠᱟᱱᱟ, ᱚᱸᱰᱮ ᱠᱚ ᱡᱚᱢ ᱧᱩᱭᱮᱫᱼᱟ᱾ ᱟᱨ ᱚᱱᱟ ᱱᱤᱛ ᱦᱚᱸ ᱟᱵᱚ ᱡᱮᱢᱚᱱ ᱢᱟ ᱵᱚᱸᱜᱟ ᱵᱩᱨᱩ ᱵᱚᱱ ᱥᱮᱵᱟ ᱠᱷᱟᱱ ᱫᱚ ᱠᱟᱹᱴᱤᱡ ᱥᱤᱸᱫᱩᱨ ᱵᱟᱵᱚᱱ ᱴᱤᱰᱟᱹᱜ ᱞᱮᱠᱷᱟᱱ ᱫᱚ ᱵᱚᱸᱜᱟ ᱵᱩᱨᱩ ᱠᱩᱥᱤ ᱵᱟᱠᱚ ᱵᱩᱡᱷᱟᱹᱣᱟ᱾ ᱟᱫᱚ ᱚᱱᱮ ᱚᱱᱠᱟ ᱠᱚ ᱟᱠᱚ ᱫᱚ ᱯᱟᱹᱦᱤᱞ ᱱᱟᱦᱟᱜ ᱚᱱᱠᱟᱱ ᱚᱛ ᱦᱟᱥᱟ ᱨᱮᱜᱮ ᱠᱚ ᱡᱚᱱᱚᱢ ᱦᱟᱨᱟ ᱟᱠᱟᱱᱟ ᱟᱨ ᱠᱚ ᱡᱚᱢ ᱧᱩ ᱠᱟᱛᱮ ᱠᱚ ᱵᱟᱧᱪᱟᱣ ᱞᱮᱱᱟ᱾ ᱮᱱᱠᱷᱟᱱ ᱛᱮᱦᱮᱧ ᱚᱱᱟ ᱵᱩᱨᱩ ᱨᱮ ᱩᱱᱠᱩ ᱡᱚᱠᱷᱚᱱ ᱢᱮᱱᱟᱜ ᱠᱚ ᱠᱷᱟᱱ, ᱩᱱ ᱡᱚᱠᱷᱚᱱ ᱚᱱᱮ ᱟᱠᱚᱣᱟᱜ ᱡᱚᱢᱟᱜ ᱠᱚ ᱥᱮᱸᱫᱽᱨᱟ ᱡᱚᱝᱟ ᱟᱨ ᱠᱚ ᱡᱚᱢ ᱟᱹᱥᱩᱞᱚᱜ ᱠᱟᱱᱟ᱾ ᱟᱫᱚ ᱚᱱᱮ ᱚᱱᱠᱟ ᱚᱠᱟ ᱥᱮᱱ ᱚᱠᱟ ᱚᱠᱛᱚ ᱪᱮᱫ ᱠᱚ ᱧᱟᱢᱚᱜᱼᱟ, ᱮᱱᱠᱷᱟᱱ ᱚᱱᱟ ᱚᱠᱛᱚ ᱫᱚ ᱚᱱᱛᱮ ᱩᱱ ᱡᱚᱠᱷᱚᱱ ᱠᱚ ᱪᱟᱞᱟᱜᱼᱟ ᱡᱚᱡᱚᱢ᱾ ᱟᱪᱪᱷᱟ, ᱚᱱᱟ ᱫᱷᱟᱨᱮ ᱪᱟᱵᱟ ᱞᱮᱱᱠᱷᱟᱱ, ᱤᱱᱟᱹ ᱵᱩᱨᱩ ᱨᱮ ᱪᱟᱵᱟ ᱞᱮᱱᱠᱷᱟᱱ ᱟᱨᱚ ᱢᱤᱫᱴᱟᱝ ᱵᱩᱨᱩ ᱥᱮᱱ ᱠᱚ ᱪᱟᱞᱟᱜᱼᱟ᱾ ᱚᱱᱮ ᱡᱟᱦᱟᱸ ᱚᱠᱛᱚ ᱡᱟᱦᱟᱸ ᱥᱮᱱ ᱡᱚᱢᱟᱜ ᱠᱚ ᱧᱮᱞᱮᱜᱼᱟ, ᱚᱱᱟ ᱚᱠᱛᱚ ᱚᱱᱛᱮ ᱠᱚ ᱪᱟᱞᱟᱜᱼᱟ᱾ ᱥᱮᱸᱫᱽᱨᱟ ᱥᱮᱸᱫᱽᱨᱟ ᱛᱮ ᱜᱚᱴᱟ ᱠᱚ ᱪᱟᱞᱟᱣ ᱮᱱᱟ᱾ ᱢᱤᱫ ᱫᱤᱱ ᱫᱚᱠᱚ ᱪᱟᱞᱟᱣ ᱠᱟᱱᱟ ᱚᱱᱟ ᱢᱮᱨᱟᱞ ᱵᱩᱨᱩ ᱛᱮ᱾ ᱮᱱᱠᱷᱟᱱ ᱚᱱᱟ ᱢᱮᱨᱟᱞ ᱵᱩᱨᱩ ᱠᱚ ᱪᱟᱞᱟᱣ ᱮᱱ ᱠᱷᱟᱱ ᱢᱮᱨᱟᱞ ᱵᱩᱨᱩ ᱨᱮ ᱟᱫᱚ ᱛᱤᱱᱟᱹᱜ ᱜᱷᱟᱹᱲᱤᱡ ᱪᱚ ᱚᱱᱟ ᱢᱮᱨᱟᱞ ᱠᱚ ᱡᱚᱢ ᱵᱟᱲᱟ ᱠᱮᱜᱼᱟ, ᱚᱱᱟ ᱵᱮᱨᱮᱞᱟᱜ ᱠᱚᱢᱟ ᱠᱟᱥᱟ ᱫᱷᱟᱨᱟ ᱜᱮᱭᱟ ᱛᱚ᱾ ᱡᱚᱠᱷᱚᱱ ᱚᱸᱰᱮ ᱠᱚ ᱡᱚᱢ ᱠᱮᱫ ᱠᱷᱟᱱ, ᱟᱫᱚ ᱛᱟᱭᱚᱢ ᱢᱟ ᱩᱱᱠᱩ ᱫᱟᱜ ᱠᱚ ᱛᱮᱛᱟᱝ ᱮᱫ ᱠᱚ ᱠᱷᱟᱱ ᱟᱫᱚ ᱢᱟᱱᱮ ᱞᱟᱹᱯᱟᱹᱭ ᱫᱚ ᱵᱟᱠᱚ ᱞᱟᱹᱯᱟᱹᱭ ᱠᱟᱱᱟ᱾ ᱢᱟᱱᱮ ᱛᱮᱛᱟᱝ ᱠᱚ ᱡᱚᱛᱚ ᱜᱮ ᱵᱩᱡᱷᱟᱹᱣ ᱫᱚᱠᱚ ᱵᱩᱡᱷᱟᱹᱣᱮᱫ, ᱢᱮᱱᱠᱷᱟᱱ ᱞᱟᱹᱯᱟᱹᱭ ᱫᱚ ᱦᱟᱸᱜ ᱵᱟᱠᱚ ᱞᱟᱹᱯᱟᱹᱭ ᱠᱟᱱᱟ᱾ ᱟᱫᱚ ᱢᱤᱫᱴᱟᱝ ᱫᱚ ᱯᱟᱞᱮᱱ ᱠᱷᱟᱱ ᱫᱚᱢᱮ ᱡᱳᱨ ᱛᱮᱛᱟᱝ ᱠᱮᱫᱮ ᱠᱷᱟᱱ ᱟᱫᱚ ᱩᱱᱤ ᱪᱮᱫ ᱮ ᱢᱮᱱᱟ, ᱢᱟᱱᱮ ᱩᱱᱠᱩ ᱟᱡ ᱫᱚ ᱯᱟᱪᱷᱮ ᱩᱱᱠᱩ ᱫᱚ ᱦᱩᱰᱤᱧ ᱵᱚᱭᱦᱟ ᱞᱮᱠᱟᱱᱤᱡ ᱠᱟᱱ ᱜᱮᱭᱟᱭ᱾ ᱟᱫᱚ ᱩᱱᱠᱩ ᱫᱮᱣᱜᱩᱱ ᱠᱚ ᱟᱫᱚᱭ ᱜᱟᱯᱟᱞᱢᱟᱨᱟᱣ ᱠᱟᱱᱟ, ᱮ ᱫᱟᱫᱟ, ᱢᱮᱱᱟᱭ, ᱤᱧ ᱢᱟ ᱟᱹᱰᱤ ᱫᱟᱜ ᱛᱮᱛᱟᱝ ᱠᱟᱱ ᱛᱟᱵᱚᱱ ᱫᱚ, ᱡᱟᱦᱟᱸ ᱥᱮᱫ ᱫᱟᱜ ᱧᱟᱢ ᱠᱚ ᱠᱷᱟᱱ ᱪᱚᱞᱚ ᱥᱮᱵᱚᱱ ᱯᱟᱸᱡᱟᱭᱟ, ᱟᱨ ᱠᱟᱹᱴᱤᱡ ᱫᱟᱜ ᱵᱚᱱ ᱧᱩᱭ ᱜᱮᱭᱟ, ᱟᱹᱰᱤ ᱛᱮᱛᱟᱝ ᱠᱟᱱᱟ᱾ ᱩᱱᱤ ᱢᱤᱫ ᱦᱚᱲ ᱡᱚᱠᱷᱚᱱ ᱞᱟᱹᱭ ᱠᱮᱫ ᱠᱷᱟᱱ, ᱛᱟᱭᱚᱢ ᱮᱱᱠᱷᱟᱱ ᱵᱟᱹᱭ ᱵᱟᱹᱭ ᱛᱮ ᱩᱱᱠᱩ ᱡᱚᱛᱚ ᱜᱮ ᱟᱫᱚ ᱠᱚ ᱞᱟᱹᱯᱟᱹᱭ ᱢᱤᱫᱚᱜ ᱠᱟᱱᱟ, ᱤᱧ ᱦᱚᱸ ᱮᱱᱟᱝ ᱠᱷᱚᱱ ᱜᱮ ᱛᱮᱛᱟᱧ ᱠᱟᱱᱟ, ᱛᱚᱵᱮ ᱞᱟᱹᱭ ᱜᱮ ᱵᱟᱹᱧ ᱞᱟᱹᱭᱮᱫ ᱛᱟᱦᱮᱸᱫ᱾ ᱮᱱᱠᱷᱟᱱ ᱡᱚᱛᱚ ᱫᱮᱣᱜᱩᱱ ᱠᱚ ᱩᱱ ᱡᱚᱠᱷᱚᱱ ᱟᱫᱚ ᱠᱚ ᱚᱱᱟ ᱠᱟᱛᱷᱟ ᱠᱚ ᱞᱟᱹᱭ ᱥᱚᱫᱚᱨ ᱠᱮᱫ ᱛᱟᱠᱚᱣᱟ ᱡᱮ ᱵᱟᱝ ᱠᱟᱛᱮ ᱛᱮᱛᱟᱝ ᱫᱚ ᱱᱟᱜ ᱡᱚᱛᱚ ᱜᱮ ᱛᱮᱛᱟᱝ ᱟᱠᱟᱫ ᱠᱚᱣᱟ᱾ ᱟᱫᱚ ᱛᱮᱛᱟᱝ ᱠᱷᱟᱱ ᱫᱚᱠᱚ ᱴᱷᱤᱠ ᱜᱮᱭᱟ, ᱛᱚᱵᱮ ᱠᱷᱟᱱ ᱪᱚᱞᱚ ᱵᱚᱱ ᱧᱮᱞᱟ ᱚᱠᱟ ᱥᱮᱫ ᱫᱟᱜ ᱢᱮᱱᱟᱜᱼᱟ, ᱚᱱᱛᱮ ᱜᱮᱵᱚᱱ ᱪᱟᱞᱟᱜᱼᱟ᱾ ᱟᱫᱚ ᱚᱱᱟ ᱵᱩᱨᱩ ᱵᱤᱨ ᱠᱚᱨᱮ ᱚᱠᱟ ᱠᱚᱨᱮ ᱠᱚ ᱫᱟᱬᱟ ᱵᱟᱲᱟ ᱟᱹᱪᱩᱨ ᱠᱮᱫᱼᱟ ᱚᱱᱟ ᱢᱮᱨᱟᱞ ᱵᱩᱨᱩ ᱨᱮ, ᱮᱠᱫᱚᱢ ᱚᱱᱟ ᱫᱟᱜ ᱫᱚ ᱵᱟᱠᱚ ᱧᱟᱢ ᱞᱮᱫᱼᱟ, ᱧᱟᱢ ᱜᱮ᱾ ᱡᱚᱠᱷᱚᱱ ᱮᱠᱫᱚᱢ ᱵᱟᱠᱚ ᱧᱟᱢ ᱠᱷᱟᱱ ᱚᱱᱟ ᱫᱟᱬᱟ ᱛᱮᱠᱚ ᱞᱟᱸᱜᱟ ᱪᱟᱵᱟᱜ ᱠᱟᱱᱟ, ᱚᱱᱟ ᱠᱚ ᱦᱮᱸᱭᱟ ᱜᱚᱴᱟ ᱵᱚᱱ ᱯᱟᱸᱡᱟᱭᱮᱫ ᱨᱮᱦᱚᱸ ᱫᱟᱜ ᱵᱟᱵᱚᱱ ᱧᱟᱢᱮᱫ ᱫᱚ, ᱚᱠᱟ ᱥᱮᱫ ᱨᱮ ᱫᱟᱜ ᱢᱮᱱᱟᱜᱼᱟ? ᱟᱫᱚ ᱪᱟᱞᱟᱣ ᱪᱟᱞᱟᱣ ᱠᱚ ᱩᱭᱦᱟᱹᱨ ᱵᱟᱲᱟ ᱠᱮᱫ, ᱮᱭᱟ ᱱᱚᱣᱟ ᱫᱟᱬᱟ ᱥᱚᱢᱚᱭ ᱫᱚ ᱵᱟᱵᱚᱱ ᱧᱟᱢ ᱠᱮᱭᱟ, ᱫᱮᱞᱟ ᱱᱟᱜ ᱢᱮᱨᱟᱞ ᱫᱟᱨᱮ ᱪᱚᱴ ᱵᱚᱱ ᱫᱮᱡᱚᱜᱼᱟ, ᱟᱨ ᱚᱱᱟ ᱢᱮᱨᱟᱞ ᱫᱟᱨᱮ ᱪᱚᱴ ᱠᱷᱚᱱ ᱢᱮᱨᱟᱞ ᱡᱚ ᱛᱮᱜᱮ ᱢᱟᱱᱮ ᱯᱩᱸᱰ ᱯᱟᱹᱲ ᱵᱚᱱ ᱪᱟᱯᱟᱫ ᱟᱹᱪᱩᱨᱟ᱾ ᱟᱫᱚ ᱡᱟᱦᱟᱸ ᱥᱮᱫ ᱨᱮ ᱫᱟᱜ ᱢᱮᱱᱟᱜ ᱠᱷᱟᱱ ᱴᱷᱤᱠ ᱫᱟᱜ ᱨᱮ ᱧᱩᱨ ᱜᱚᱫᱚᱜᱼᱟ, ᱮᱱᱠᱷᱟᱱ ᱵᱚᱱ ᱵᱟᱲᱟᱭ ᱧᱟᱢ ᱜᱚᱫᱟ᱾ ᱮᱱᱠᱷᱟᱱ ᱚᱱᱟ ᱢᱮᱨᱟᱞ ᱫᱟᱨᱮ ᱠᱚ ᱫᱮᱡ ᱮᱱᱛᱮ ᱢᱮᱨᱟᱞ ᱡᱚ ᱛᱮᱜᱮ ᱜᱚᱴᱟ ᱠᱚ ᱪᱟᱯᱟᱫ ᱟᱹᱪᱩᱨᱮᱜᱼᱟ᱾ ᱪᱟᱯᱟᱫ ᱵᱟᱲᱟ ᱟᱹᱪᱩᱨ ᱠᱮᱜᱼᱟ ᱠᱚ, ᱩᱠᱩᱨ ᱚᱠᱟ ᱥᱮᱫ ᱦᱚᱸ ᱚᱱᱠᱟᱱ ᱫᱟᱜ ᱨᱮᱱᱟᱜ ᱤᱭᱟᱹ ᱜᱮ ᱵᱟᱠᱚ ᱵᱩᱡᱷᱟᱹᱣ ᱞᱮᱜᱼᱟ᱾ ᱮᱱᱠᱷᱟᱱ ᱢᱤᱫ ᱯᱟᱦᱴᱟ ᱠᱷᱚᱱ ᱫᱚ ᱪᱮᱬᱮ ᱠᱚ ᱩᱰᱟᱹᱣ ᱨᱟᱠᱟᱵ ᱮᱱᱟ᱾ ᱟᱫᱚ ᱩᱱᱠᱩ ᱫᱚ ᱚᱱᱮ ᱫᱟᱜ ᱫᱷᱟᱨᱮ ᱠᱚ ᱛᱟᱦᱮᱱ ᱞᱮᱠᱟᱱ ᱪᱮᱬᱮ ᱠᱟᱱᱟ ᱠᱚ, ᱩᱱᱠᱩ ᱠᱚᱸᱜ ᱪᱮᱬᱮ ᱞᱮᱠᱟᱱ ᱠᱚ ᱠᱟᱱᱟ ᱠᱚ, ᱚᱱᱠᱟᱱ ᱪᱮᱬᱮ ᱠᱚ ᱩᱰᱟᱹᱣ ᱮᱱᱟ᱾ ᱡᱚᱠᱷᱚᱱ ᱚᱱᱠᱟᱱ ᱪᱮᱬᱮ ᱠᱚ ᱩᱰᱟᱹᱣ ᱨᱟᱠᱟᱵ ᱮᱱᱠᱷᱟᱱ, ᱟᱫᱚ ᱠᱚ ᱩᱭᱦᱟᱹᱨ ᱵᱟᱲᱟ ᱠᱮᱜᱼᱟ, ᱚᱱᱟ ᱠᱚ ᱤᱭᱟᱹ ᱱᱚᱜᱼᱚ ᱱᱚᱛᱮ ᱠᱷᱚᱱ ᱱᱩᱠᱩ ᱪᱮᱬᱮ ᱢᱟᱠᱚ ᱩᱰᱟᱹᱣ ᱨᱟᱠᱟᱵ ᱮᱱ ᱫᱚ, ᱮᱱᱠᱷᱟᱱ ᱵᱚᱛᱚᱨ ᱱᱩᱜᱼᱩ ᱱᱩᱠᱩ ᱪᱮᱬᱮ ᱠᱚᱢᱟ ᱫᱟᱜ ᱫᱷᱟᱨᱮ ᱠᱚᱨᱮ ᱠᱚ ᱛᱟᱦᱮᱱᱟ, ᱴᱷᱤᱠ ᱱᱚᱛᱮ ᱫᱚ ᱫᱟᱜ ᱢᱮᱱᱟᱜᱼᱟ, ᱫᱮᱞᱟ ᱵᱚ ᱪᱟᱞᱟᱜᱼᱟ ᱚᱱᱛᱮ᱾ ᱮᱱᱠᱷᱟᱱ ᱚᱱᱛᱮ ᱯᱟᱹᱨᱤ ᱵᱟᱹᱲᱤ ᱛᱟᱲᱟᱢ ᱠᱚ ᱛᱟᱲᱟᱢ ᱠᱮᱜᱼᱟ ᱮᱱᱠᱷᱟᱱ ᱩᱱᱠᱩ ᱫᱚ᱾ ᱟᱫᱚ ᱩᱱᱠᱩ ᱫᱮᱣᱜᱩᱱ ᱠᱚᱫᱚ ᱚᱱᱮ ᱚᱱᱠᱟ ᱜᱮ ᱛᱟᱦᱮᱸ ᱠᱟᱱ ᱛᱟᱠᱚᱣᱟ, ᱟᱜ ᱥᱟᱨ, ᱵᱟᱹᱨᱥᱤ ᱦᱟᱯᱟ ᱠᱚ, ᱱᱚᱜᱼᱚ ᱱᱚᱣᱟ ᱠᱚ ᱛᱟᱦᱮᱸ ᱠᱟᱱ ᱛᱟᱠᱚᱣᱟ, ᱠᱟᱹᱯᱤ ᱠᱚ, ᱱᱚᱣᱟ ᱠᱚ ᱛᱟᱦᱮᱸ ᱠᱟᱱ ᱛᱟᱠᱚᱣᱟ᱾ ᱟᱫᱚ ᱮᱱᱠᱷᱟᱱ ᱩᱱᱠᱩ ᱫᱚᱠᱚ ᱩᱴᱷᱟᱹᱣ ᱟᱠᱟᱱ ᱠᱷᱟᱱ